ᱢᱤᱫᱴᱮᱡ ᱧᱟᱢ ᱠᱮᱫ ᱛᱟᱵᱚᱱᱟ᱾ ᱟᱫᱚ ᱵᱚᱱ ᱧᱮᱞ ᱞᱮᱜᱮ᱾ ᱢᱟ ᱧᱮᱞᱮ ᱯᱮ, ᱧᱮᱞᱮ ᱯᱮ ᱜᱟᱛᱮ ᱠᱚ, ᱪᱮᱫ ᱞᱮᱠᱟᱱ ᱦᱟᱹᱠᱩ ᱠᱟᱱᱟᱭ ᱱᱩᱭ᱾ ᱧᱮᱞᱮ ᱯᱮ ᱛᱟᱵᱚᱱ ᱯᱮ᱾ ᱢᱟ, ᱪᱤᱞᱤ ᱦᱟᱹᱠᱩ ᱠᱟᱱᱟᱭ? ᱱᱩᱭ ᱫᱚ ᱨᱩᱰᱜᱩ᱾ ᱳ, ᱨᱩᱰᱜᱩ ᱠᱟᱱᱟᱭ᱾ ᱧᱮᱞᱮ ᱯᱮ ᱪᱮᱫ ᱞᱮᱠᱟ ᱯᱷᱟᱸᱫᱟᱭᱮᱫᱟ᱾ ᱥᱩᱨ ᱠᱟᱛᱮ ᱵᱚᱱ ᱧᱮᱞ ᱠᱷᱟᱱ ᱟᱹᱰᱤ ᱟᱹᱰᱤ ᱢᱟᱨᱟᱝ ᱦᱟᱹᱠᱩ ᱠᱟᱱᱟᱭ᱾ ᱱᱩᱭ ᱜᱮ ᱯᱷᱟᱸᱫᱟᱭᱮᱫᱟ ᱥᱮ ᱪᱮᱫ? ᱱᱩᱭ ᱧᱮᱞᱮ ᱯᱮ, ᱢᱟ ᱧᱮᱞᱮ ᱯᱮ᱾ ᱧᱟᱢ ᱠᱟᱫᱮ, ᱛᱟᱹᱠᱫᱤᱨ ᱫᱚ ᱡᱚᱥ ᱜᱮᱛᱟᱭᱟ᱾ ᱞᱟᱹᱭ ᱯᱮ ᱠᱟᱱ ᱜᱤᱭᱟᱹᱧ, ᱱᱩᱭ ᱫᱚ ᱢᱟᱨᱮ ᱠᱮᱣᱴᱟ ᱠᱟᱱᱟ᱾ ᱛᱤᱱᱟᱹᱜ ᱡᱚᱥ ᱪᱟᱯᱟᱜ ᱠᱟᱫᱟ, ᱵᱟᱨ ᱫᱚᱢ ᱥᱮ ᱯᱮ ᱫᱚᱢ ᱨᱮᱜᱮ ᱧᱟᱢ ᱠᱟᱭ ᱛᱟᱵᱚᱱᱟ᱾ ᱟᱨ ᱠᱩᱨᱩᱢᱩᱴᱩ ᱜᱮ ᱢᱮᱱᱟᱜᱼᱟ, ᱠᱟᱹᱴᱤᱡ ᱠᱷᱚᱱ ᱢᱤᱫ ᱵᱟᱨ ᱠᱚ ᱡᱷᱟᱹᱞᱤᱭ ᱠᱟᱱ ᱜᱮᱭᱟ᱾ ᱢᱮᱦᱱᱚᱛ ᱯᱮ ᱧᱮᱞ ᱫᱟᱲᱮᱭᱟᱜ ᱠᱟᱱᱟ, ᱛᱤᱱᱟᱹᱜ ᱢᱮᱦᱱᱚᱛ᱾ ᱧᱮᱞᱮ ᱯᱮ, ᱡᱷᱟᱹᱞᱤ ᱪᱟᱯᱟᱫ ᱫᱟ, ᱵᱚᱞᱚᱜ ᱦᱩᱭᱩᱜ ᱠᱟᱱᱟ, ᱟᱨ ᱜᱚᱴᱟ ᱵᱮᱲᱟ ᱛᱮ ᱡᱟᱸᱜᱟ ᱛᱮ ᱦᱟᱹᱛᱲᱟᱹᱣ ᱫᱟ, ᱛᱚᱵᱮ ᱮᱱᱛᱮ ᱦᱟᱹᱠᱩᱭ ᱧᱟᱢᱮ ᱠᱟᱱᱟ, ᱵᱟᱭ ᱧᱟᱢᱮ ᱠᱟᱱᱟ, ᱟᱹᱭᱠᱟᱹᱣ ᱫᱮ ᱠᱟᱱᱟ ᱟᱨᱮ ᱩᱰᱩᱝ ᱫᱮ ᱠᱟᱱᱟ᱾ ᱢᱮᱱᱠᱷᱟᱱ ᱥᱤᱵᱤᱞ ᱦᱚᱸᱛᱚ ᱛᱤᱱᱟᱹᱜ ᱠᱚ ᱥᱤᱵᱤᱞᱟ᱾ ᱦᱟᱹᱠᱩ ᱩᱛᱩ, ᱫᱟᱠᱟ ᱡᱩᱴᱤᱡ ᱡᱩᱴᱤᱡ ᱛᱮ ᱵᱟᱢ ᱡᱚᱢ ᱠᱮᱫ᱾ ᱟᱨ ᱛᱤᱱᱟᱹᱜ ᱜᱟᱱᱮ ᱧᱟᱢᱮᱫ ᱠᱚᱣᱟ ᱱᱟᱦᱟᱜ, ᱧᱮᱞ ᱦᱚᱪᱚ ᱯᱮᱭᱟ ᱱᱟᱦᱟᱜ᱾ ᱦᱟᱱᱟ ᱱᱟᱠᱷᱟ ᱨᱮ ᱢᱮᱱᱟᱜ ᱛᱟᱭᱟ ᱠᱷᱟᱹᱞᱟᱹᱭ ᱠᱚᱫᱚ ᱫᱚᱦᱚ ᱡᱟᱭᱜᱟ ᱫᱚ᱾ ᱟᱫᱚ ᱯᱟᱹᱦᱤᱞᱮ ᱜᱚᱡ ᱵᱟᱲᱟ ᱞᱮᱠᱚ ᱜᱮ᱾ ᱧᱟᱢ ᱠᱟᱫᱮᱭᱟ ᱥᱮ ᱪᱮᱫ ᱩᱱᱤ, ᱧᱮᱞᱮ ᱯᱮ᱾ ᱦᱮᱸ? ᱟᱪᱪᱷᱟ᱾ ᱡᱚᱦᱟᱨ ᱜᱮ ᱜᱟᱛᱮ ᱠᱚ, ᱪᱮᱫ ᱞᱮᱠᱟ ᱦᱮᱱᱟᱜ ᱯᱮ ᱛᱟᱵᱚᱱᱟ? ᱟᱥᱚᱜ ᱠᱟᱹᱱᱟᱹᱧ ᱡᱚᱛᱚ ᱯᱮ ᱱᱟᱯᱟᱭ ᱜᱮ ᱛᱟᱵᱚᱱᱟ᱾ ᱜᱟᱛᱮ ᱠᱚ, ᱧᱮᱞ ᱯᱮ, ᱜᱟᱢᱪᱷᱟ ᱠᱚᱧ ᱜᱚᱜ ᱟᱠᱟᱫ ᱛᱟᱵᱚᱱᱟ, ᱜᱮᱧᱡᱤ ᱠᱚᱧ ᱦᱚᱨᱚᱜ ᱟᱠᱟᱫ ᱛᱟᱵᱚᱱᱟ᱾ ᱠᱟᱛᱷᱟ ᱫᱚ ᱦᱩᱭᱩᱜ ᱠᱟᱱᱟ, ᱜᱟᱰᱟ ᱥᱮᱫ ᱦᱟᱹᱠᱩ ᱥᱟᱵ ᱞᱮ ᱪᱟᱞᱟᱜᱼᱟ᱾ ᱜᱟᱰᱟ ᱫᱚ ᱵᱟᱝ ᱜᱟᱛᱮ ᱠᱚ, ᱵᱟᱹᱭᱦᱟᱹᱲ ᱥᱮᱫ᱾ ᱚᱱᱟ ᱵᱟᱹᱭᱦᱟᱹᱲ ᱫᱚ ᱫᱟᱜ ᱯᱮᱨᱮᱡ ᱞᱮᱱ ᱛᱟᱦᱮᱸ, ᱱᱮᱥ ᱫᱚ ᱟᱹᱰᱤ ᱠᱟᱡᱟᱠ ᱜᱮ ᱫᱟᱜ ᱮᱫ ᱛᱟᱵᱚᱱᱟ᱾ ᱟᱫᱚ ᱚᱸᱰᱮ ᱟᱹᱰᱤ ᱠᱟᱡᱟᱠ ᱚᱱᱟ ᱵᱟᱹᱭᱦᱟᱹᱲ ᱨᱮ ᱦᱟᱹᱠᱩ ᱠᱚ ᱨᱟᱠᱟᱵ ᱞᱮᱱᱟ, ᱢᱮᱱᱠᱷᱟᱱ ᱥᱟᱵ ᱵᱟᱲᱟ ᱠᱮᱫ ᱠᱚᱣᱟᱞᱮ᱾ ᱟᱫᱚ ᱢᱤᱫᱴᱮᱡ ᱜᱷᱟᱴᱞᱟᱜ ᱱᱩᱱᱟᱹᱜ ᱞᱟᱹᱴᱩ ᱢᱟᱪᱷᱟ ᱜᱮᱭᱟ, ᱚᱸᱰᱮ ᱟᱹᱰᱤ ᱠᱟᱡᱟᱠ ᱦᱟᱹᱠᱩ ᱠᱚ ᱯᱷᱟᱸᱫᱟᱭᱮᱫᱟ᱾ ᱵᱩᱡᱷᱟᱹᱜ ᱠᱟᱱᱟ ᱡᱮ ᱚᱸᱰᱮ ᱢᱚᱴᱟᱢᱩᱴᱤ ᱦᱟᱹᱠᱩ ᱢᱮᱱᱟᱜ ᱠᱚᱣᱟ᱾ ᱟᱫᱚ ᱚᱸᱰᱮ ᱦᱟᱹᱠᱩ ᱥᱟᱵ ᱞᱮ ᱪᱟᱞᱟᱜ ᱠᱟᱱᱟ ᱱᱟᱦᱟᱜ, ᱛᱤᱱᱟᱹᱜ ᱦᱟᱹᱠᱩ ᱞᱮ ᱧᱟᱢᱮᱫ ᱠᱚᱣᱟ᱾ ᱟᱫᱚ ᱪᱚᱞᱚ ᱚᱱᱛᱮ ᱜᱮᱵᱚᱱ ᱪᱟᱞᱟᱣ ᱞᱮᱱ ᱜᱮ, ᱚᱱᱟ ᱜᱷᱟᱴᱞᱟᱜ ᱨᱮᱜᱮ ᱦᱟᱹᱠᱩ ᱵᱚᱱ ᱥᱟᱵ ᱞᱮᱠᱚ ᱜᱮ᱾ ᱟᱫᱚ ᱪᱚᱞᱚ ᱛᱚᱵᱮ ᱚᱸᱰᱮ ᱜᱮᱵᱚᱱ ᱢᱚᱦᱰᱟ ᱞᱮᱱ ᱜᱮ᱾ ᱢᱟ, ᱢᱟ, ᱢᱟ᱾ ᱟᱪᱪᱷᱟ, ᱟᱹᱭᱠᱟᱹᱣ ᱚᱠᱚᱭ ᱢᱤᱫ ᱵᱟᱨᱮ ᱢᱮᱱᱫᱟ, ᱢᱟ, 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 ᱢᱟ᱾ ᱦᱚᱸ, ᱪᱤᱞᱤ ᱫᱚᱱ ᱫᱟ ᱱᱚᱛᱮ? ᱫᱟᱜ ᱫᱚ ᱠᱟᱹᱴᱤᱡ ᱪᱟᱞᱟᱝ ᱜᱮᱭᱟ, ᱦᱟᱱᱛᱮ ᱵᱚᱱ ᱧᱮᱞᱟ ᱦᱟᱱᱟ ᱯᱩᱨᱟᱹ ᱵᱟᱹᱭᱦᱟᱹᱲ, ᱱᱚᱛᱮ ᱱᱚᱜᱼᱚᱭ ᱚᱲᱟᱜ ᱥᱩᱨ, ᱦᱟᱱᱛᱮ ᱦᱚᱸ ᱧᱮᱞ ᱯᱮ ᱵᱟᱹᱭᱦᱟᱹᱲ, ᱟᱫᱚ ᱚᱱᱟ ᱱᱟᱥᱮᱱᱟᱜ ᱛᱟᱞᱟ ᱨᱮ ᱫᱟᱜ ᱱᱮ ᱮᱸᱰᱮ ᱢᱮᱱᱟᱜᱼᱟ᱾ ᱟᱫᱚ ᱟᱹᱭᱠᱟᱹᱜ ᱠᱟᱱᱟ ᱧᱟᱢᱚᱜᱼᱟ ᱥᱮ ᱵᱟᱠᱚ ᱧᱟᱢᱚᱜᱼᱟ᱾ ᱜᱚᱲᱚ ᱠᱟᱣᱫᱮᱭᱟᱞᱮ, ᱜᱚᱲᱚ ᱦᱚᱸ ᱞᱟᱜᱟᱣ ᱟᱠᱟᱱ ᱛᱟᱵᱚᱱᱟ ᱱᱚᱜᱼᱚᱭ᱾ ᱛᱟᱵᱚᱱ ᱜᱮᱭᱟ, ᱦᱟᱹᱱᱤ ᱯᱮ ᱧᱮᱞᱮ ᱠᱟᱱᱟ᱾ ᱟᱫᱚ ᱧᱟᱢᱮᱫ ᱠᱚᱣᱟ ᱥᱮ ᱵᱟᱝ ᱱᱟᱦᱟᱜ, ᱠᱩᱨᱩᱢᱩᱴᱩ ᱨᱮ ᱯᱩᱨᱟᱹ ᱢᱮᱱᱟᱭ᱾ ᱫᱟᱜ ᱢᱟᱯᱮ ᱧᱮᱞᱮᱫ ᱠᱟᱱᱟ ᱠᱟᱹᱴᱤᱡ ᱪᱟᱞᱟᱝ, ᱠᱟᱹᱴᱤᱡ ᱪᱟᱞᱟᱝ ᱫᱚ ᱪᱮᱫ ᱵᱚᱞᱮ, ᱰᱮᱡ ᱰᱮᱡ ᱡᱟᱭᱜᱟ ᱛᱮᱜᱮ᱾ ᱟᱫᱚ ᱠᱚ ᱧᱟᱢᱚᱜ ᱠᱟᱱᱟ ᱥᱮ ᱵᱟᱝ ᱦᱟᱹᱠᱩ ᱜᱮ ᱱᱟᱦᱟᱜ, ᱤᱱᱟᱹᱜᱮ ᱢᱩᱥᱠᱤᱞ ᱠᱟᱛᱷᱟ ᱫᱚ᱾ ᱱᱮ ᱮᱨᱤᱭᱟ ᱵᱚᱱ ᱧᱮᱞᱮᱫ ᱠᱟᱱ, ᱚᱱᱟ ᱛᱟᱞᱟᱢᱟᱞᱟ ᱠᱟᱱᱟ, ᱱᱮᱛᱮ ᱨᱮᱜᱮ ᱡᱟᱹᱥᱛᱤ ᱯᱷᱟᱸᱫᱟᱭᱮᱫᱟ᱾ ᱟᱫᱚ ᱱᱤᱭᱟᱹ ᱫᱚᱢ ᱟᱢᱫᱟᱡᱚᱜ ᱠᱟᱱᱟ ᱵᱚᱱ ᱥᱟᱵᱮᱭᱟ᱾ ᱱᱚᱰᱮ ᱪᱟᱯᱟᱫ ᱠᱟᱜ ᱛᱟᱵᱚᱱ ᱡᱷᱟᱹᱞᱤ ᱵᱚᱱ ᱧᱮᱞ ᱠᱮᱫᱟ᱾ ᱟᱫᱚᱭ ᱧᱟᱢᱚᱜ ᱠᱷᱟᱡ ᱫᱚ ᱱᱟᱦᱟᱜ ᱩᱱᱤ ᱪᱟᱯᱟᱫ ᱦᱚᱲ ᱜᱮ ᱵᱩᱡᱷᱟᱹᱣ ᱜᱚᱫᱮᱭᱟ᱾ ᱥᱮ ᱦᱟᱴᱵᱟᱰᱟ ᱟᱹᱪᱩᱨ ᱜᱚᱫᱚᱢ ᱜᱚᱴᱟ ᱵᱮᱲᱦᱟᱭ ᱛᱮ ᱢᱤᱫ ᱫᱚᱢ, ᱠᱷᱟᱹᱞᱤ ᱩᱞᱴᱟᱹᱣ ᱛᱟᱢᱟ ᱥᱮ ᱪᱮᱫ? ᱦᱮᱸ? ᱢᱮᱦᱱᱟᱛ ᱯᱮ ᱧᱮᱞ ᱫᱟᱲᱮᱭᱟᱜ ᱠᱟᱱᱟ, ᱛᱤᱱᱟᱹᱜ ᱢᱮᱦᱱᱟᱛ᱾ ᱧᱮᱞ ᱯᱮ, ᱡᱷᱟᱹᱞᱤ ᱪᱟᱯᱟᱫᱟ, ᱵᱚᱞᱚᱜ ᱦᱩᱭᱩᱜ ᱠᱟᱱᱟ ᱟᱨ ᱜᱚᱴᱟ ᱵᱮᱲᱦᱟ ᱛᱮ ᱡᱟᱸᱜᱟ ᱛᱮ ᱦᱟᱹᱛᱲᱟᱹᱣ ᱫᱟ, ᱛᱚᱵᱮ ᱮᱱᱛᱮ ᱦᱟᱹᱠᱩᱭ ᱧᱟᱢᱮ ᱠᱟᱱᱟ, ᱵᱟᱭ ᱧᱟᱢᱮ ᱠᱟᱱᱟ, ᱟᱹᱭᱠᱟᱹᱣ ᱫᱮ ᱠᱟᱱᱟ ᱟᱨᱮ ᱩᱰᱩᱝ ᱫᱮ ᱠᱟᱱᱟ᱾ ᱢᱮᱱᱠᱷᱟᱱ ᱥᱤᱵᱤᱞ ᱦᱚᱸᱛᱚ ᱛᱤᱱᱟᱹᱜ ᱠᱚ ᱥᱤᱵᱤᱞᱟ᱾ ᱦᱟᱹᱠᱩ ᱩᱛᱩ, ᱫᱟᱠᱟ ᱡᱩᱴᱤᱡ ᱡᱩᱴᱤᱡ ᱛᱮ ᱵᱟᱢ ᱡᱚᱢ ᱠᱮᱫ᱾ ᱟᱨ ᱛᱤᱱᱟᱹᱜ ᱜᱟᱱᱮ ᱧᱟᱢᱮᱫ ᱠᱚᱣᱟ ᱱᱟᱦᱟᱜ, ᱧᱮᱞ ᱦᱚᱪᱚ ᱯᱮᱭᱟ ᱱᱟᱦᱟᱜ᱾ ᱦᱟᱱᱟ ᱱᱟᱠᱷᱟ ᱨᱮ ᱢᱮᱱᱟᱜ ᱛᱟᱭᱟ ᱠᱷᱟᱹᱞᱟᱹᱭ ᱠᱚᱫᱚ ᱫᱚᱦᱚ ᱡᱟᱭᱜᱟ ᱫᱚ᱾ ᱟᱫᱚ ᱯᱟᱹᱦᱤᱞᱮ ᱜᱚᱡ ᱵᱟᱲᱟ ᱞᱮᱠᱚ ᱜᱮ᱾ ᱧᱟᱢ ᱠᱟᱫᱮᱭᱟ ᱥᱮ ᱪᱮᱫ ᱩᱱᱤ, ᱧᱮᱞᱮ ᱯᱮ᱾ ᱦᱮᱸ? ᱟᱪᱪᱷᱟ᱾ ᱢᱤᱫᱴᱮᱡ ᱧᱟᱢ ᱠᱮᱫ ᱛᱟᱵᱚᱱᱟ᱾ ᱟᱫᱚ ᱵᱚᱱ ᱧᱮᱞ ᱞᱮᱜᱮ᱾ ᱢᱟ ᱧᱮᱞᱮ ᱯᱮ᱾ ᱧᱮᱞᱮ ᱯᱮ ᱜᱟᱛᱮ ᱠᱚ, ᱪᱮᱫ ᱞᱮᱠᱟᱱ ᱦᱟᱹᱠᱩ ᱠᱟᱱᱟᱭ᱾ ᱱᱩᱭ ᱧᱮᱞᱮ ᱯᱮ ᱛᱟᱵᱚᱱ ᱯᱮ᱾ ᱢᱟ, ᱪᱤᱞᱤ ᱦᱟᱹᱠᱩ ᱠᱟᱱᱟᱭ? ᱱᱩᱭ ᱫᱚ ᱨᱩᱰᱜᱩ᱾ ᱳ, ᱨᱩᱰᱜᱩ ᱠᱟᱱᱟᱭ᱾ ᱧᱮᱞᱮ ᱯᱮ ᱪᱮᱫ ᱞᱮᱠᱟ ᱯᱷᱟᱸᱫᱟᱭᱮᱫᱟ᱾ ᱥᱩᱨ ᱠᱟᱛᱮ ᱵᱚᱱ ᱧᱮᱞ ᱠᱷᱟᱱ ᱟᱹᱰᱤ ᱟᱹᱰᱤ ᱢᱟᱨᱟᱝ ᱦᱟᱹᱠᱩ ᱠᱟᱱᱟᱭ᱾ ᱱᱩᱭ ᱜᱮ ᱯᱷᱟᱸᱫᱟᱭᱮᱫᱟ ᱥᱮ ᱪᱮᱫ? ᱱᱩᱭ ᱧᱮᱞᱮ ᱯᱮ᱾ ᱢᱟ ᱧᱮᱞᱮ ᱯᱮ᱾ ᱧᱟᱢ ᱠᱟᱫᱮᱭᱟ, ᱛᱟᱹᱠᱫᱤᱨ ᱫᱚ ᱡᱚᱥ ᱜᱮᱛᱟᱭᱟ᱾ ᱞᱟᱹᱭ ᱯᱮ ᱠᱟᱱ ᱜᱤᱭᱟᱹᱧ, ᱱᱩᱭ ᱫᱚ ᱢᱟᱨᱮ ᱠᱮᱣᱴᱟ ᱠᱟᱱᱟ᱾ ᱛᱤᱱᱟᱹᱜ ᱡᱚᱥ ᱪᱟᱯᱟᱫ ᱟᱠᱟᱫᱟ, ᱵᱟᱨ ᱫᱚᱢ ᱥᱮ ᱯᱮ ᱫᱚᱢ ᱨᱮᱜᱮ ᱧᱟᱢ ᱠᱟᱭ ᱛᱟᱵᱚᱱᱟ᱾ ᱟᱨ ᱠᱩᱨᱩᱢᱩᱴᱩ ᱜᱮ ᱢᱮᱱᱟᱭᱟ, ᱠᱟᱹᱴᱤᱡ ᱠᱷᱚᱱ ᱢᱤᱫ ᱵᱟᱨ ᱠᱚ ᱡᱷᱟᱹᱞᱤᱭᱮ ᱠᱟᱱ ᱜᱮᱭᱟ᱾ ᱜᱟᱛᱮ ᱠᱚ, ᱟᱨᱦᱚᱸ ᱢᱤᱫᱴᱮᱡ ᱧᱟᱢ ᱠᱟᱫ ᱛᱟᱵᱚᱱᱟ᱾ ᱢᱤᱫ ᱵᱟᱨᱭᱟ ᱠᱚ ᱦᱟᱹᱠᱩ ᱫᱚ, ᱢᱮᱱᱠᱷᱟᱱ ᱞᱮᱠᱷᱟ ᱞᱮᱠᱷᱟ ᱦᱟᱹᱠᱩ ᱧᱮᱞᱚᱜ, ᱧᱮᱞᱮ ᱯᱮ᱾ ᱟᱨᱮ ᱱᱤᱭᱟᱹ ᱫᱚ ᱛᱟᱜᱽᱲᱟᱭ ᱧᱟᱢ ᱠᱟᱫᱮ, ᱧᱮᱞᱮ ᱠᱟᱱᱟ ᱯᱮ ᱱᱩᱭ? ᱢᱟ ᱧᱮᱞᱮ ᱯᱮ᱾ ᱪᱮᱫ ᱞᱮᱠᱟᱭ ᱯᱷᱟᱸᱫᱟᱭᱮᱫᱟ᱾ ᱵᱟᱹᱞᱴᱤᱱᱤᱧ ᱥᱩᱨ ᱟᱢᱟ ᱵᱟᱝ? ᱦᱮᱸ᱾ ᱟᱨ ᱱᱚᱸᱰᱮ ᱫᱚ ᱵᱷᱚᱨᱟᱣ ᱡᱟᱣᱨᱟ ᱠᱟᱜ ᱠᱚ, ᱩᱱᱠᱩ ᱵᱚᱱ ᱧᱮᱞᱮᱫ ᱠᱚᱣᱟ᱾ ᱯᱟᱹᱴᱤ ᱦᱟᱹᱠᱩ ᱠᱟᱱᱟᱭ᱾ ᱯᱟᱹᱴᱤ ᱯᱟᱹᱴᱤ ᱦᱟᱹᱠᱩ ᱠᱟᱱᱟᱭ᱾ ᱟᱨᱮ ᱵᱟᱯ ᱨᱮ᱾ ᱦᱮᱸ, ᱟᱹᱰᱤ ᱨᱟᱸᱜᱟ ᱯᱟᱹᱴᱤ ᱦᱮᱱᱟᱜ ᱛᱟᱠᱚᱣᱟ, ᱵᱟᱢ ᱥᱟᱵ ᱫᱟᱲᱮᱭᱟᱭᱟ᱾ ᱡᱟᱦᱟᱸ ᱴᱷᱮᱡ ᱜᱮ ᱯᱟᱹᱴᱤᱭᱟ᱾ ᱧᱮᱞᱮ ᱯᱮ ᱜᱟᱛᱮ ᱠᱚ᱾ ᱜᱮᱨ ᱠᱟᱫᱟᱭ᱾ ᱵᱟᱝ, ᱯᱟᱹᱴᱤ ᱜᱮ ᱢᱮᱱᱟᱜ ᱛᱟᱭᱟ᱾ ᱟᱹᱰᱤ ᱦᱟᱱᱛᱮ ᱟᱨᱮ ᱯᱟᱹᱴᱤ ᱢᱮᱭᱟ᱾ ᱦᱟᱱᱛᱮ ᱯᱟᱹᱴᱤ ᱛᱟᱹᱱᱤᱡ ᱢᱮ, ᱱᱟᱦᱟᱜ ᱮᱢ ᱫᱤᱥᱟᱹᱭᱟ᱾ ᱧᱮᱞ ᱠᱚᱯᱮ ᱱᱩᱠᱩ, ᱢᱚᱴᱟ ᱢᱚᱴᱟ ᱵᱚᱱ ᱧᱟᱢ ᱠᱟᱜ ᱠᱚᱣᱟ᱾ ᱟᱨ ᱟᱨᱦᱚᱸ ᱢᱮᱱᱟᱜ ᱠᱚ ᱛᱟᱵᱚᱱᱟ ᱱᱚᱰᱮ, ᱪᱮᱫᱟᱜ ᱞᱟᱹᱭ ᱫᱟᱭ ᱯᱷᱟᱸᱫᱟᱭᱮᱫ ᱛᱟᱦᱮᱸᱫ ᱠᱚ ᱢᱚᱴᱟᱢᱩᱴᱤ᱾ ᱟᱫᱚ ᱵᱚᱱ ᱜᱚᱡ ᱮᱫ ᱠᱚᱣᱟ, ᱛᱤᱱᱟᱹᱜ ᱠᱚ ᱧᱟᱢᱚᱜ ᱠᱟᱱᱟ ᱱᱟᱦᱟᱜ᱾ ᱛᱚᱵᱮ ᱜᱟᱛᱮ ᱠᱚ, ᱛᱮᱦᱮᱧᱟᱜ ᱫᱤᱱ ᱨᱮᱫᱚ ᱚᱱᱠᱟ ᱦᱟᱹᱠᱩ ᱵᱚᱱ ᱥᱟᱵ ᱠᱮᱫ ᱠᱚᱣᱟ ᱱᱚᱣᱟ ᱜᱷᱟᱴᱞᱟᱜ ᱱᱚᱜᱼᱚᱭ᱾ ᱟᱨ ᱛᱤᱱᱟᱹᱜ ᱜᱟᱱ ᱠᱚ ᱧᱟᱢᱮᱱ ᱛᱟᱵᱚᱱᱟ ᱛᱮᱦᱮᱧ ᱫᱚ, ᱢᱟᱱᱮ ᱩᱛᱩ ᱫᱚᱠᱚ ᱦᱩᱭᱩᱜ ᱠᱟᱱᱟ ᱚᱱᱠᱟ ᱵᱩᱡᱷᱟᱹᱜ ᱠᱟᱱ ᱛᱟᱵᱚᱱᱟ᱾ ᱟᱹᱰᱤ ᱡᱷᱩᱸᱠ ᱠᱟᱛᱮ ᱜᱚᱡ ᱠᱮᱫ ᱛᱟᱵᱚᱱᱟ, ᱩᱱᱠᱩ ᱩᱛᱩ ᱦᱩᱭᱩᱜ ᱞᱮᱠᱟᱧ ᱧᱮᱞ ᱠᱮᱫ ᱠᱚ ᱛᱟᱭᱟ᱾ ᱟᱫᱚ ᱱᱚᱰᱮ ᱛᱤᱱᱟᱹᱜ ᱠᱚ ᱜᱚᱡ ᱠᱟᱱᱟ ᱩᱱᱠᱩᱧ ᱧᱮᱞ ᱦᱚᱪᱚ ᱵᱚᱱᱟ᱾ ᱱᱚᱛᱮ ᱵᱚᱱ ᱧᱮᱞ ᱠᱚ ᱩᱱᱠᱩ ᱦᱟᱹᱠᱩ᱾ ᱱᱩᱠᱩ ᱵᱚᱱ ᱧᱮᱞᱮᱫ ᱠᱚᱣᱟ ᱜᱟᱛᱮ ᱠᱚ, ᱢᱚᱴᱟ ᱢᱚᱴᱟ ᱠᱚ ᱢᱮᱱᱟᱜ ᱠᱚᱣᱟ᱾ ᱚᱱᱟ ᱵᱟᱹᱞᱴᱤ ᱨᱮᱠᱚ ᱫᱚᱦᱚ ᱟᱠᱟᱫ ᱠᱚᱣᱟ, ᱱᱚᱜᱼᱚ ᱱᱚᱣᱟ ᱵᱟᱹᱞᱴᱤᱱ᱾ ᱟᱫᱚ ᱧᱩᱛ ᱧᱚᱜ ᱧᱮᱞᱚᱜ ᱠᱟᱱᱟ, ᱢᱮᱱᱠᱷᱟᱱ ᱠᱟᱴᱠᱚᱢ ᱦᱚᱸᱠᱚ ᱧᱟᱢ ᱟᱠᱟᱫᱮᱭᱟ᱾ ᱟᱨ ᱢᱮᱱᱠᱷᱟᱱ ᱢᱚᱴᱟ ᱦᱟᱹᱠᱩ ᱫᱚ ᱩᱱᱠᱩ ᱩᱱᱟᱹᱜ ᱢᱚᱡᱽ ᱫᱚ ᱵᱟᱠᱚ ᱧᱮᱞᱚᱜ ᱠᱟᱱᱟ, ᱩᱱᱠᱩ ᱯᱮ ᱧᱮᱞᱮᱫ ᱠᱚᱣᱟ᱾ ᱟᱹᱰᱤ ᱢᱚᱡᱽ ᱦᱟᱹᱠᱩ ᱠᱚ ᱧᱟᱢ ᱟᱠᱟᱱᱟ᱾ ᱟᱨ ᱱᱤᱛ ᱦᱚᱸ ᱦᱟᱹᱱᱤ ᱦᱟᱱᱛᱮ ᱨᱮ ᱞᱟᱜᱟᱣ ᱟᱠᱟᱱ ᱛᱟᱵᱚᱱᱟ, ᱦᱟᱹᱱᱤ ᱯᱮ ᱧᱮᱞᱮ ᱠᱟᱱᱟ᱾ ᱟᱨ ᱪᱟᱸᱫᱳᱭ ᱦᱟᱹᱥᱩᱨ ᱤᱫᱤᱜ ᱠᱟᱱᱟ᱾ ᱟᱨ ᱱᱮᱜᱼᱮ ᱱᱤᱭᱟᱹ ᱢᱟᱨᱟᱝ ᱡᱟᱭᱜᱟ ᱜᱮ, ᱮᱱᱮ ᱮᱸᱰᱮ ᱠᱷᱚᱡ ᱱᱤᱝᱠᱟ ᱛᱮᱯᱮ ᱧᱮᱞ ᱮᱫᱟ, ᱱᱮᱜᱼᱮ ᱱᱮᱸᱰᱮ᱾ ᱵᱷᱤᱰᱤᱭᱳ ᱛᱮ ᱩᱫᱩᱜ ᱫᱚ ᱟᱹᱰᱤ ᱢᱟᱨᱟᱝ ᱜᱮ ᱧᱮᱞᱚᱜᱼᱟ, ᱢᱮᱱᱠᱷᱟᱱ ᱰᱮ ᱰᱮ ᱜᱮᱭᱟ᱾ ᱟᱫᱚ ᱱᱤᱭᱟᱹ ᱡᱟᱭᱜᱟ ᱨᱮᱜᱮ ᱦᱟᱹᱠᱩᱭ ᱜᱚᱡ ᱠᱮᱫ ᱛᱟᱵᱚᱱᱟ᱾ ᱟᱫᱚ ᱱᱚᱜᱼᱚ ᱱᱚᱝᱠᱟᱧ ᱧᱮᱞ ᱦᱚᱪᱚ ᱠᱮᱫ ᱯᱮᱭᱟ᱾ ᱢᱟ ᱛᱮᱦᱮᱧᱟᱜ ᱵᱷᱤᱰᱤᱭᱳ ᱫᱚ ᱱᱤᱝᱠᱟ ᱜᱮ, ᱟᱨᱦᱚᱸ ᱫᱟᱨᱟᱭ ᱠᱟᱱ ᱱᱮᱠᱥᱴ ᱵᱷᱤᱰᱤᱭᱳ ᱵᱚᱱ ᱧᱮᱞ ᱠᱚᱣᱟ, ᱦᱟᱹᱠᱩ ᱜᱚᱡ ᱦᱩᱭᱩᱜᱼᱟ ᱥᱮ ᱪᱮᱫ ᱜᱚᱡ ᱦᱩᱭᱩᱜᱼᱟ ᱥᱮ ᱮᱢᱟᱱ ᱞᱮᱠᱟᱱ ᱵᱷᱤᱰᱤᱭᱳ ᱪᱮᱫ ᱠᱚ ᱟᱹᱜᱩ ᱯᱮ ᱱᱟᱣᱟ ᱱᱟᱣᱟ ᱵᱷᱤᱰᱤᱭᱳ᱾ ᱟᱫᱚ ᱢᱟ ᱛᱮᱦᱮᱧᱟᱜ ᱵᱷᱤᱰᱤᱭᱳ ᱫᱚ ᱱᱤᱝᱠᱟ ᱜᱮ, ᱟᱨᱦᱚᱸ ᱫᱟᱨᱟᱭ ᱠᱟᱱ ᱱᱮᱠᱥᱴ ᱵᱷᱤᱰᱤᱭᱳ ᱵᱚᱱ ᱧᱟᱯᱟᱢᱟ᱾ ᱡᱚᱛᱚ ᱠᱚ ᱡᱚᱦᱟᱨ ᱜᱮ᱾